ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱡᱚᱥᱤᱯᱩᱨ ᱵᱚᱥ ᱥᱴᱮᱱᱰ, ᱡᱚᱥᱤᱯᱩᱨ ᱵᱚᱥ ᱥᱴᱮᱱᱰ ᱨᱮ ᱵᱚᱱ ᱥᱮᱴᱮᱨ ᱠᱟᱱᱟ᱾ ᱟᱹᱞᱤᱧ ᱵᱟᱨ ᱦᱚᱲ ᱜᱮ, ᱟᱨ ᱜᱚᱢᱠᱮ ᱮᱨᱟ ᱟᱨ ᱟᱹᱞᱤᱧ᱾ ᱟᱨ ᱟᱠᱚ ᱫᱚ ᱱᱟᱜ ᱛᱟᱲᱟᱢ ᱛᱮᱜᱮ ᱠᱚ ᱨᱩᱣᱟᱹᱲ ᱮᱱᱟ᱾ ᱠᱟᱨᱚᱱ ᱦᱩᱭᱩᱜ ᱠᱟᱱᱟ, ᱢᱤᱫᱴᱟᱝ ᱥᱮᱛᱟᱭ ᱯᱟᱸᱡᱟ ᱟᱠᱟᱫ ᱵᱚᱱ ᱛᱟᱦᱮᱸᱫ᱾ ᱩᱱᱤ ᱥᱮᱛᱟ ᱦᱚᱞᱟ ᱫᱚ ᱚᱠᱟ ᱥᱮᱱ ᱪᱚ ᱧᱤᱫᱟᱹᱭ ᱪᱟᱞᱟᱣ ᱞᱮᱱᱟ᱾ ᱟᱫᱚ ᱩᱱᱤ ᱥᱮᱛᱟ ᱛᱮᱦᱮᱧ ᱛᱮᱫᱚ ᱱᱟᱜ ᱮ ᱦᱮᱡ ᱮᱱᱟ ᱥᱮᱛᱟᱜ ᱨᱮ᱾ ᱟᱫᱚ ᱩᱱᱤ ᱥᱮᱛᱟ ᱥᱟᱞᱟᱜ ᱜᱮ ᱱᱟᱦᱟᱜ ᱠᱚ ᱨᱩᱣᱟᱹᱲ ᱠᱟᱱᱟ᱾ ᱟᱫᱚ ᱚᱱᱟ ᱵᱩᱨᱩ ᱵᱷᱤᱛᱨᱤ ᱵᱷᱤᱛᱨᱤ ᱛᱮᱜᱮ 12 ᱠᱤᱞᱳᱢᱤᱴᱟᱨ ᱰᱤᱥᱴᱮᱱᱥ ᱱᱟᱦᱟᱜ᱾ ᱟᱫᱚ ᱚᱸᱰᱮ ᱚᱱᱠᱟ ᱛᱮ ᱱᱟᱦᱟᱜ ᱠᱚ ᱪᱟᱞᱟᱜ ᱠᱟᱱ ᱛᱟᱵᱚᱱᱟ ᱟᱵᱚᱨᱮᱱ ᱠᱚᱲᱟ ᱠᱚ᱾ ᱟᱨ ᱛᱮᱦᱮᱧ ᱡᱚᱥᱤᱯᱩᱨ ᱵᱚᱥ ᱥᱴᱮᱱᱰ ᱨᱮ ᱢᱮᱱᱟᱜ ᱠᱚᱣᱟ ᱱᱩᱠᱩ ᱪᱷᱳᱞᱟ ᱠᱚ ᱫᱚᱠᱟᱱ, ᱟᱵᱚᱨᱮᱱ ᱦᱚᱲ ᱠᱚᱜᱮ ᱪᱷᱳᱞᱟ ᱫᱚᱠᱟᱱ ᱠᱟᱛᱮ ᱪᱷᱳᱞᱟ ᱠᱚ ᱫᱚᱠᱟᱱ ᱟᱠᱟᱫ ᱱᱟᱦᱟᱜ᱾ ᱟᱹᱰᱤ ᱪᱚᱨᱚᱠ ᱪᱚᱨᱚᱠ ᱪᱷᱳᱞᱟ, ᱪᱷᱳᱞᱟ ᱨᱮ ᱡᱚᱢ ᱨᱮᱱᱟᱜ ᱢᱚᱡᱟ᱾ ᱢᱤᱫᱴᱟᱝ ᱦᱚᱸ ᱟᱹᱞᱤᱧ ᱪᱷᱳᱞᱟ ᱞᱤᱧ ᱠᱤᱨᱤᱧ ᱟᱠᱟᱫᱟ᱾ ᱟᱨ ᱚᱱᱟ ᱪᱷᱳᱞᱟ, ᱵᱮᱨᱮᱞ ᱪᱷᱳᱞᱟ ᱟᱹᱰᱤ ᱪᱚᱨᱚᱠ ᱡᱚᱢ ᱞᱮᱠᱷᱟᱱ ᱵᱩᱡᱷᱟᱹᱜ ᱠᱟᱱᱟ᱾ ᱟᱫᱚ ᱱᱚᱣᱟ ᱪᱷᱳᱞᱟ ᱡᱚᱢ ᱚᱱᱟ ᱞᱮ ᱪᱷᱩᱴᱟᱹᱣ ᱠᱟᱱᱟ᱾ ᱟᱫᱚ ᱱᱚᱰᱮ ᱠᱷᱚᱱ ᱦᱟᱸᱜ ᱱᱤᱛᱚᱜ ᱵᱟᱨᱤᱯᱟᱫᱟ ᱚᱱᱟ ᱨᱟᱡᱟ ᱵᱚᱥ ᱛᱮᱞᱤᱧ ᱪᱟᱞᱟᱜ ᱠᱟᱱᱟ᱾ ᱟᱨ ᱱᱚᱰᱮ ᱠᱷᱚᱱ ᱱᱟᱜ ᱥᱚᱡᱷᱮ ᱵᱟᱝᱨᱤᱯᱚᱥᱤ, ᱵᱟᱝᱨᱤᱯᱚᱥᱤ ᱠᱷᱚᱱ ᱛᱟᱲᱵᱚᱱ ᱱᱟᱜ ᱯᱷᱮᱰ ᱟᱫᱚ ᱛᱤᱥ ᱨᱮᱵᱚᱱ ᱨᱩᱣᱟᱹᱲᱟ, ᱚᱸᱰᱮ ᱠᱷᱚᱱ ᱱᱟᱜ ᱵᱟᱨᱤᱯᱟᱫᱟ ᱥᱮᱱᱚᱜ ᱨᱮᱭᱟᱜ ᱢᱮᱱᱟᱜ ᱛᱟᱵᱚᱱᱟ᱾ ᱱᱚᱜᱼᱚᱭ ᱱᱟ ᱵᱟᱝᱨᱤᱯᱚᱥᱤ ᱨᱮ ᱵᱚᱥ ᱛᱮ ᱟᱬᱜᱚ ᱠᱟᱛᱮ, ᱱᱚᱜᱼᱚᱭ ᱱᱟ ᱵᱟᱵᱞᱟᱞ ᱵᱟᱹᱵᱩ ᱟᱨ ᱨᱟᱢᱩ ᱵᱟᱹᱵᱩ ᱛᱟᱹᱠᱤᱱ ᱦᱚᱯᱚᱱᱟᱜ ᱠᱤᱱᱟ ᱵᱚᱱ, ᱟᱫᱚ ᱵᱚᱱ ᱪᱟᱞᱟᱜ ᱠᱟᱱᱟ᱾ ᱵᱚᱱ ᱥᱮᱴᱮᱨ ᱟᱠᱟᱱᱟ᱾ ᱟᱫᱚ ᱟᱹᱞᱤᱧ ᱦᱚᱸ ᱱᱟᱦᱟᱜ ᱵᱟᱹᱞᱤᱧ ᱛᱟᱲᱟᱢ ᱫᱟᱲᱮᱭᱟᱫᱟ, ᱚᱱᱟ ᱠᱷᱟᱹᱛᱤᱨ ᱛᱮ ᱵᱟᱹᱞᱤᱧ ᱦᱮᱡ ᱫᱟᱲᱮᱭᱟᱫᱟ᱾ ᱵᱟᱥ ᱛᱮᱞᱤᱧ ᱦᱮᱡ ᱮᱱᱟ, ᱛᱟᱲᱟᱢ ᱛᱮᱦᱚᱸ ᱵᱟᱹᱞᱤᱧ ᱥᱮᱴᱮᱨ ᱫᱟᱲᱮᱭᱟᱫᱟ᱾ ᱜᱚᱢᱠᱮ ᱛᱟᱠᱚ ᱦᱟᱱᱛᱮ ᱠᱷᱚᱱ, ᱥᱮᱛᱟ ᱠᱚ, ᱜᱚᱢᱠᱮ ᱠᱚ, ᱵᱤᱨᱟᱢ ᱠᱚ, ᱟᱨ ᱵᱟᱹᱭᱩ ᱵᱟᱹᱵᱩ, ᱱᱚᱰᱮ ᱠᱷᱚᱱ ᱱᱟᱦᱟᱜ ᱚᱥᱳᱠ, ᱩᱱᱠᱩ ᱫᱚ ᱛᱟᱲᱟᱢ ᱛᱮ ᱚᱞᱨᱮᱰᱤ ᱠᱚ ᱥᱮᱴᱮᱨ ᱦᱩᱭ ᱟᱠᱟᱱᱟ᱾ ᱟᱵᱚ ᱱᱟᱦᱟᱜ ᱱᱚᱜᱼᱚᱭ ᱵᱟᱭᱤᱠ ᱛᱮ ᱱᱟᱦᱟᱜ ᱢᱤᱨᱞᱟᱞ ᱵᱟᱹᱵᱩ ᱛᱟᱹᱠᱤᱱ ᱠᱤᱱ, ᱨᱟᱢ ᱵᱟᱹᱵᱩ ᱛᱟᱹᱠᱤᱱ ᱠᱤᱱ ᱤᱫᱤᱭᱮᱫ ᱵᱚᱱᱟ᱾ ᱪᱟᱞᱟᱜ ᱠᱟᱱᱟ ᱵᱚᱱ ᱟᱫᱚ ᱛᱟᱲᱯᱚᱫᱤᱭᱟᱹ ᱱᱟᱦᱟᱜ᱾ ᱚᱱᱟ ᱵᱩᱨᱩ ᱥᱮᱱ ᱛᱮᱞᱮ ᱨᱟᱠᱟᱵ ᱞᱮᱱ ᱛᱟᱦᱮᱸᱫ, ᱱᱚᱜᱼᱚ ᱱᱟ ᱡᱟᱦᱟᱸ ᱧᱮᱞᱚᱜ ᱠᱟᱱᱟ, ᱚᱱᱟ ᱨᱮᱸᱜᱟᱲ ᱵᱮᱰᱟ, ᱛᱟᱲᱵᱚᱱᱫ ᱨᱮᱱᱟᱜ ᱵᱩᱨᱩ, ᱱᱚᱜᱼᱚ ᱱᱟ ᱡᱟᱦᱟᱸ ᱵᱩᱨᱩ ᱧᱮᱞᱚᱜ ᱠᱟᱱᱟ, ᱚᱱᱟ ᱱᱟᱣᱟ ᱩᱥᱩᱞ ᱵᱩᱨᱩ, ᱱᱟᱣᱟ ᱩᱥᱩᱞ ᱵᱩᱨᱩ, ᱱᱚᱣᱟ ᱛᱟᱞᱟ ᱯᱷᱟᱸᱠᱟ ᱛᱮᱞᱮ ᱯᱟᱨᱚᱢ ᱮᱱᱟ, ᱚᱱᱟ ᱟᱹᱪᱩᱨ ᱟᱹᱪᱩᱨ ᱛᱮᱞᱮ ᱪᱟᱞᱟᱣ ᱞᱮᱱ ᱛᱟᱦᱮᱸᱫ᱾ ᱚᱸᱰᱮ ᱜᱮ ᱱᱤᱛ ᱚᱸᱰᱮ ᱞᱮ ᱥᱮᱴᱮᱨ ᱮᱱᱟ, ᱡᱤᱨᱟᱹᱣ ᱠᱮᱜᱼᱟ ᱞᱮ᱾ ᱟᱨ ᱛᱮᱦᱮᱧ ᱡᱟᱦᱟᱸ ᱡᱮᱞᱟ ᱯᱚᱨᱤᱥᱚᱫᱽ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮᱱᱟᱜ ᱚᱱᱟ ᱵᱞᱚᱜ ᱵᱷᱤᱰᱤᱭᱳ ᱫᱚ ᱱᱟᱦᱟᱜ ᱛᱮᱦᱮᱧ ᱱᱚᱰᱮ ᱜᱮᱵᱚᱱ ᱢᱩᱪᱟᱹᱫᱮᱜᱼᱟ ᱯᱟᱞᱮ᱾ ᱛᱮᱦᱮᱧ ᱵᱮᱲᱟ ᱦᱩᱭᱩᱜ ᱠᱟᱱᱟ, ᱱᱤᱛᱚᱜ ᱚᱠᱛᱚ ᱦᱩᱭᱮᱱᱟ ᱛᱟᱵᱚᱱ 4 ᱵᱟᱡᱟᱣ ᱠᱟᱛᱮ 5 ᱢᱤᱱᱤᱴ ᱦᱩᱭᱮᱱ ᱜᱮᱭᱟ᱾ ᱟᱫᱚ ᱱᱤᱛᱚᱜ ᱱᱟᱦᱟᱜ ᱛᱮᱦᱮᱧᱟᱜ ᱵᱞᱚᱜ ᱵᱷᱤᱰᱤᱭᱳ ᱫᱚ ᱛᱟᱦᱮᱸ ᱠᱟᱱᱟ ᱛᱟᱲᱵᱚᱱᱫ ᱠᱷᱚᱱ ᱪᱚᱦᱞᱟ, ᱪᱚᱦᱞᱟ ᱠᱷᱚᱱ ᱵᱚᱨᱟᱹᱭᱯᱟᱲᱤ, ᱵᱚᱨᱟᱹᱭᱯᱟᱲᱤ ᱠᱷᱚᱱ 18 ᱫᱮᱣᱲᱤ, ᱛᱟᱨᱯᱚᱨᱮ ᱚᱸᱰᱮ ᱠᱷᱚᱱ ᱨᱩᱣᱟᱹᱲ ᱦᱮᱡ ᱠᱟᱛᱮ ᱵᱚᱨᱟᱹᱭᱯᱟᱲᱤ ᱱᱟᱦᱟᱜ ᱵᱚᱱ ᱴᱚᱞᱟ ᱨᱮᱵᱚᱱ ᱛᱟᱦᱮᱸ ᱠᱟᱱᱟ᱾ ᱚᱸᱰᱮ ᱫᱟᱠᱟ ᱡᱚᱢ ᱵᱟᱲᱟ ᱠᱟᱛᱮ ᱦᱚᱞᱟ ᱵᱚᱱ ᱵᱟᱥᱟᱭᱮᱱᱟ᱾ ᱟᱫᱚ ᱛᱮᱦᱮᱧ ᱚᱸᱰᱮ ᱠᱷᱚᱱ ᱜᱮ ᱥᱮᱛᱟᱜ ᱤᱱᱟᱹ 8 ᱵᱟᱡᱮ ᱜᱟᱱ ᱵᱚᱱ ᱩᱰᱩᱠᱮᱱᱟ ᱚᱸᱰᱮ ᱠᱷᱚᱱ᱾ ᱟᱫᱚ ᱩᱱᱤ ᱥᱮᱛᱟ ᱠᱷᱟᱹᱛᱤᱨ ᱛᱮ ᱱᱟᱦᱟᱜ ᱟᱫᱷᱟᱱ ᱫᱚ ᱵᱩᱨᱩ ᱵᱩᱨᱩ ᱛᱮᱵᱚᱱ ᱦᱮᱡ ᱮᱱᱟ, ᱫᱤᱨᱜᱷᱚ ᱢᱟᱱᱮ 12 ᱠᱤᱞᱳᱢᱤᱴᱟᱨ᱾ ᱟᱨ ᱵᱟᱫ ᱵᱟᱹᱠᱤ ᱟᱹᱞᱤᱧ ᱫᱚ ᱱᱟᱦᱟᱜ, ᱤᱧ ᱟᱨ ᱜᱚᱢᱠᱮ ᱮᱨᱟ ᱛᱟᱹᱞᱤᱧ ᱫᱚ, ᱩᱱᱠᱤᱱ ᱫᱚ ᱵᱟᱥ ᱛᱮᱞᱤᱧ ᱦᱮᱡ ᱮᱱᱟ, ᱡᱚᱥᱤᱯᱩᱨ ᱥᱮᱱ ᱛᱮ ᱵᱟᱝᱨᱤᱯᱚᱥᱤ ᱞᱤᱧ ᱟᱬᱜᱚᱭᱮᱱᱟ᱾ ᱚᱸᱰᱮ ᱠᱷᱚᱱ ᱵᱟᱵᱞᱟᱞ ᱵᱟᱹᱵᱩ ᱟᱨ ᱨᱟᱢ ᱵᱟᱹᱵᱩ ᱛᱟᱹᱠᱤᱱ ᱱᱟᱦᱟᱜ ᱠᱤᱱ ᱟᱹᱜᱩ ᱦᱚᱴᱚ ᱠᱟᱫ ᱞᱤᱧᱟ᱾ ᱟᱨ ᱤᱱᱟᱹ ᱛᱮᱫᱚ ᱱᱟᱰᱮ ᱜᱚᱢᱠᱮ ᱛᱟᱠᱚ ᱠᱚ ᱥᱮᱴᱮᱨ ᱟᱠᱟᱱᱟ᱾ ᱟᱫᱚ ᱱᱩᱜᱼᱩ ᱱᱩᱭ ᱥᱮᱛᱟ ᱠᱷᱟᱹᱛᱤᱨ ᱜᱮ ᱱᱟᱦᱟᱜ ᱛᱮᱦᱮᱧ ᱡᱟᱦᱳ ᱫᱩᱥᱨᱟᱹ ᱵᱩᱨᱩ ᱵᱩᱨᱩ ᱛᱮᱜᱮ ᱦᱮᱡ ᱦᱩᱭᱮᱱᱟ᱾ ᱱᱩᱭ ᱫᱚ ᱱᱟᱦᱟᱜ ᱛᱟᱲᱵᱚᱱᱫ ᱨᱤᱱᱤᱡ ᱥᱮᱛᱟ ᱠᱟᱱᱟᱭ, ᱟᱞᱮ ᱥᱟᱞᱟᱜ ᱮ ᱪᱟᱞᱟᱣ ᱞᱮᱱᱟ᱾ ᱡᱟᱭᱦᱳᱠ, ᱟᱹᱰᱤ ᱥᱟᱨᱦᱟᱣ ᱱᱩᱭ ᱥᱮᱛᱟ, ᱡᱟᱦᱳ ᱦᱚᱨᱦᱚ ᱞᱮᱫ ᱞᱮ ᱞᱟᱹᱜᱤᱫ᱾ ᱛᱚ ᱟᱫᱚ ᱱᱟᱦᱟᱜ ᱞᱮ ᱟᱹᱜᱩ ᱦᱚᱴᱚ ᱠᱟᱫᱮᱭᱟ᱾ ᱟᱫᱚ ᱱᱩᱠᱩ ᱚᱲᱟᱜ ᱨᱤᱱᱤᱡ ᱥᱮᱛᱟ ᱦᱚᱸᱭ ᱵᱟᱝ ᱠᱟᱱᱟ, ᱴᱚᱞᱟ ᱨᱤᱱᱤᱡ ᱠᱟᱱᱟ᱾ ᱛᱚᱵᱮ ᱱᱩᱭ ᱥᱮᱛᱟ ᱦᱚᱸ ᱱᱟᱦᱟᱜ ᱢᱟᱱᱚᱵᱤᱠᱚᱛᱟ ᱫᱨᱤᱥᱴᱤ ᱛᱮ ᱛᱮᱦᱮᱧ ᱢᱤᱫᱴᱟᱝ ᱡᱟᱱᱣᱟᱨ ᱠᱟᱱ ᱨᱮᱦᱚᱸ ᱟᱫᱚᱞᱮ ᱥᱚᱱᱢᱟᱱ ᱟᱠᱟᱫᱮᱭᱟ, ᱚᱱᱟᱛᱮᱞᱮ ᱟᱹᱜᱩ ᱨᱩᱣᱟᱹᱲ ᱟᱠᱟᱫᱮᱭᱟ᱾ ᱟᱫᱚ ᱟᱞᱮ ᱴᱷᱮᱱ ᱟᱹᱰᱤ ᱠᱩᱸᱭ ᱠᱩᱸᱭ ᱨᱟᱜ ᱞᱮᱜᱼᱟ, ᱟᱫ ᱞᱮᱱ ᱠᱷᱟᱹᱛᱤᱨ ᱛᱮ᱾ ᱱᱟᱣᱟ ᱡᱟᱭᱜᱟᱭ ᱴᱷᱟᱶ ᱮ ᱥᱮᱴᱮᱨ ᱞᱮᱱᱟ, ᱫᱤᱨᱜᱷᱚ ᱢᱟᱱᱮ 34-35 ᱠᱤᱞᱳᱢᱤᱴᱟᱨ ᱨᱮ ᱥᱟᱺᱜᱤᱧ ᱮ ᱪᱟᱞᱟᱣ ᱞᱮᱱᱟ᱾ ᱟᱫᱚ ᱫᱩᱥᱨᱟᱹ ᱵᱚᱱ ᱟᱹᱜᱩ ᱨᱩᱣᱟᱹᱲ ᱦᱚᱴᱚ ᱠᱟᱫᱮᱭᱟ᱾ ᱱᱤᱭᱟᱹᱜᱮ ᱟᱫᱚ ᱟᱹᱰᱤ ᱥᱟᱨᱦᱟᱣ᱾ ᱛᱮᱦᱮᱧ ᱱᱚᱰᱮ ᱜᱮ ᱱᱟᱦᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱫᱚ इंसान धोखा देता है आदमी को। ᱱᱚᱰᱮ ᱱᱟᱦᱟᱜ ᱜᱚᱢᱠᱮ ᱛᱤᱠᱤᱱ ᱵᱟᱨ ᱯᱚᱫ ᱠᱤᱱ ᱨᱚᱲ ᱠᱟᱱᱟ᱾ इंसान से धोखेबाज करता है, लेकिन कुत्ता इंसान से धोखेबाज नहीं करता। लेकिन जानवर को बचाओ, जंगल को बचाओ और इंसान को बचाओ, यही मेरा संदेश है। ᱟᱫᱚ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱟᱫᱚ ᱱᱟᱦᱟᱜ ᱯᱟᱨᱥᱮᱛ, ᱵᱷᱚᱸᱡᱽ ᱯᱟᱨᱥᱮᱛ ᱥᱟᱶᱛᱮ ᱨᱟᱡᱽᱡᱚ ᱥᱩᱛᱨᱮᱛ ᱠᱟᱱᱟ ᱠᱤᱱ, ᱚᱱᱟ ᱥᱟᱶᱛᱮ ᱵᱷᱚᱸᱡᱽ ᱠᱩᱞ ᱯᱚᱸᱰᱩᱨᱟᱢ ᱜᱚᱢᱠᱮ ᱛᱤᱠᱤᱱᱟᱜ ᱢᱮᱥᱮᱡᱽ, ᱡᱟᱦᱳ ᱱᱚᱣᱟ ᱥᱤᱢᱲᱤ ᱯᱟᱲ ᱵᱚᱱ ᱵᱟᱧᱪᱟᱣᱟ ᱟᱨ ᱱᱩᱭ ᱡᱟᱱᱣᱟᱨ ᱠᱚᱵᱚᱱ ᱵᱟᱧᱪᱟᱣ ᱠᱚᱣᱟ, ᱟᱨ ᱡᱟᱦᱟᱸ ᱜᱮ ᱢᱟᱹᱱᱢᱤ ᱟᱵᱚᱨᱮᱱ ᱟᱹᱫᱤᱵᱟᱹᱥᱤ ᱠᱷᱮᱨᱣᱟᱲ ᱦᱚᱲ ᱦᱚᱸᱵᱚᱱ ᱵᱟᱧᱪᱟᱣ ᱠᱚᱣᱟ, ᱟᱨ ᱚᱠᱚᱭ ᱥᱟᱞᱟᱜ ᱦᱚᱸ ᱫᱷᱳᱠᱮᱵᱟᱡᱽ ᱵᱟᱵᱚᱱ ᱠᱟᱹᱢᱤᱭᱟ᱾ ᱱᱤᱭᱟᱹᱜᱮ ᱢᱤᱫᱴᱟᱝ ᱟᱞᱮ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱡᱩᱢᱤᱫᱚᱜ ᱨᱮᱱᱟᱜ ᱢᱮᱥᱮᱡᱽ ᱥᱟᱱᱟᱢ ᱠᱚᱞᱮ ᱵᱷᱮᱡᱟ ᱟᱯᱮ ᱠᱟᱱ ᱛᱟᱵᱚᱱᱟ᱾ ᱢᱟ ᱛᱚᱵᱮ ᱱᱚᱰᱮ ᱜᱮ ᱡᱚᱦᱟᱨ᱾